ᱤᱧ ᱠᱩᱥᱤᱫᱟᱥ ᱥᱚᱨᱮᱱ, ᱦᱟᱹᱨᱭᱟᱹᱲ ᱥᱚᱨᱮᱱ, ᱤᱧ ᱮᱠᱫᱚᱢ ᱢᱮᱛᱟᱢ ᱠᱟᱹᱱᱟᱹᱧ ᱪᱮᱞᱮᱧᱡᱽ ᱠᱟᱛᱮ ᱴᱷᱟᱹᱠᱩᱨ ᱥᱤᱨᱡᱚᱱᱤᱭᱟᱹ, ᱩᱱᱤ ᱫᱚ ᱠᱟᱱᱟᱭ ᱥᱤᱵᱚᱲᱤᱭᱟᱹ, ᱩᱱᱤ ᱪᱮᱫ ᱦᱚᱸ ᱵᱟᱭ ᱪᱤᱠᱟᱹ ᱫᱟᱲᱮᱭᱟᱹᱧᱟ᱾ ᱫᱷᱟᱹᱨᱛᱤ ᱦᱩᱨ ᱦᱩᱨᱮ ᱟᱹᱪᱩᱨ ᱠᱟᱫᱟ, ᱢᱮᱱᱠᱷᱟᱱ ᱤᱧ ᱵᱟᱭ ᱟᱹᱪᱩᱨ ᱫᱟᱲᱮᱭᱟᱹᱧᱟ᱾ ᱱᱚᱣᱟ ᱪᱮᱞᱮᱧᱡᱽ ᱛᱟᱦᱮᱸᱭᱮᱱᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ, ᱟᱨ ᱤᱧ ᱥᱚᱨᱮᱱ ᱥᱤᱯᱟᱹᱭ᱾ ᱛᱮᱦᱮᱧ ᱫᱚ ᱢᱤᱫ ᱫᱟᱢᱟᱱ ᱠᱷᱚᱵᱚᱨ ᱛᱮᱧ ᱥᱮᱴᱮᱨ ᱮᱱᱟ, ᱤᱧ ᱜᱮ ᱥᱚᱨᱮᱱ ᱥᱤᱯᱟᱹᱭ᱾ ᱟᱵᱚ ᱵᱟᱰᱟᱭᱟ ᱱᱤᱭᱟᱹ ᱦᱟᱞᱮ ᱜᱮ ᱢᱤᱫ ᱢᱟᱨᱟᱝ ᱵᱷᱤᱰᱤᱭᱳ ᱠᱚ ᱵᱷᱟᱭᱨᱟᱞ ᱞᱮᱱᱟ ᱥᱚᱢᱟᱡᱽ ᱢᱟᱫᱽᱫᱷᱚᱢ, ᱥᱳᱥᱟᱞ ᱢᱟᱫᱽᱫᱷᱚᱢ ᱛᱟᱞᱟᱛᱮ, ᱥᱚᱢᱟᱡᱽ ᱨᱮᱱᱟᱜ ᱠᱟᱛᱷᱟ ᱤᱫᱤ ᱠᱟᱛᱮ᱾ ᱟᱵᱚ ᱵᱚᱱ ᱵᱟᱰᱟᱭᱟ ᱡᱟᱦᱟᱸ ᱫᱚ ᱛᱩᱞᱥᱤ ᱫᱟᱥ ᱥᱚᱨᱮᱱ ᱱᱤᱛ ᱫᱚ ᱮᱨᱮᱥᱴ ᱠᱟᱫᱮᱭᱟ ᱠᱚ, ᱱᱤᱛ ᱡᱮᱞ ᱦᱮᱯᱟᱡᱚᱛ ᱨᱮ ᱢᱮᱱᱟᱭᱟ᱾ ᱟᱵᱚ ᱵᱚᱱ ᱵᱟᱰᱟᱭᱟ ᱛᱩᱞᱥᱤ ᱫᱟᱥ ᱥᱚᱨᱮᱱ ᱡᱟᱦᱟᱸ ᱫᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱢᱤᱫ ᱤᱫᱤ ᱠᱟᱛᱮ ᱢᱤᱫ ᱰᱤᱵᱮᱴ ᱥᱮ ᱪᱮᱞᱮᱧᱡᱽ ᱮ ᱫᱚᱦᱚ ᱞᱮᱫᱟ, ᱡᱟᱦᱟᱸ ᱫᱚ 60 ᱞᱟᱠᱷ ᱨᱮᱱᱟᱜ ᱪᱮᱞᱮᱧᱡᱽ ᱮ ᱫᱚᱦᱚ ᱞᱮᱫᱟ᱾ 60 ᱞᱟᱠᱷ ᱫᱚ ᱪᱮᱫ ᱛᱟᱦᱮᱸ ᱠᱟᱱᱟ? ᱫᱤᱠᱩ ᱵᱚᱸᱜᱟ, ᱢᱚᱦᱟᱠᱚᱵᱤ ᱥᱟᱫᱷᱩ ᱨᱟᱢᱪᱟᱸᱫᱽ ᱢᱩᱨᱢᱩ ᱫᱤᱠᱩ ᱵᱚᱸᱜᱟ ᱥᱮ ᱪᱷᱟᱹᱛᱤᱠ ᱵᱚᱸᱜᱟ ᱛᱮ ᱚᱨᱥᱚᱝ ᱞᱮᱱᱟᱭ ᱟᱨ ᱱᱤᱛ ᱥᱚᱥᱱᱚᱜ ᱡᱩᱜᱽ ᱨᱮ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱜᱩᱨᱩ ᱵᱟᱵᱟ ᱥᱚᱢᱟᱭ ᱠᱤᱥᱠᱩ ᱚᱨᱥᱚᱝ ᱠᱟᱱᱟᱭ᱾ ᱥᱚᱢᱟᱡᱽ ᱛᱟᱞᱟᱨᱮ ᱦᱤᱱᱫᱩ ᱫᱮᱵ ᱫᱮᱵᱤ ᱠᱚᱭ ᱟᱹᱜᱩ ᱠᱟᱜ ᱠᱚᱛᱮ ᱢᱤᱫ ᱢᱟᱨᱟᱝ ᱵᱷᱩᱞ ᱵᱟᱨᱛᱟᱭ ᱮᱢᱟ ᱠᱚ ᱠᱟᱱᱟᱭ ᱥᱚᱢᱟᱡᱽ ᱛᱟᱞᱟᱨᱮ᱾ ᱱᱚᱝᱠᱟ ᱫᱟᱹᱵᱤ ᱠᱟᱫᱟᱭ ᱥᱮ ᱱᱚᱝᱠᱟᱭ ᱢᱮᱱᱮᱫ ᱛᱟᱦᱮᱸᱫ, ᱟᱵᱚ ᱵᱚᱱ ᱧᱮᱞ ᱠᱟᱫᱟ ᱱᱤᱭᱟᱹ ᱵᱷᱤᱰᱤᱭᱳ ᱛᱟᱞᱟᱨᱮ᱾ ᱟᱨ ᱚᱱᱟ ᱤᱫᱤ ᱠᱟᱛᱮ ᱰᱤᱵᱮᱴ 60 ᱞᱟᱠᱷ ᱴᱟᱠᱟ, ᱯᱨᱚᱢᱟᱱ ᱢᱟᱭ ᱱᱩᱠᱩ 60 ᱞᱟᱠᱷ ᱴᱟᱠᱟ ᱵᱟᱝ ᱠᱟᱱᱟ, 60 ᱞᱟᱠᱷ ᱴᱟᱠᱟ ᱤᱫᱤ ᱠᱟᱛᱮ ᱰᱤᱵᱮᱴ ᱛᱟᱦᱮᱸ ᱠᱟᱱᱟ᱾ ᱛᱩᱞᱥᱤ ᱫᱟᱥ ᱥᱚᱨᱮᱱ ᱜᱩᱨᱩ ᱵᱟᱵᱟ ᱥᱚᱢᱟᱭ ᱠᱤᱥᱠᱩ ᱴᱷᱮᱱᱮ ᱫᱟᱹᱵᱤ ᱫᱚᱦᱚ ᱞᱮᱫᱟᱭ᱾ ᱜᱩᱨᱩ ᱵᱟᱵᱟ ᱥᱚᱢᱟᱭ ᱠᱤᱥᱠᱩ ᱦᱚᱸ ᱥᱟᱱᱛᱟᱞᱤ ᱴᱩᱰᱮ ᱨᱮ ᱱᱤᱭᱟᱹ ᱰᱤᱵᱮᱴ ᱫᱚ ᱮᱠᱥᱮᱯᱴ ᱞᱮᱫᱟᱭ᱾ ᱟᱡ ᱮ ᱢᱮᱱ ᱞᱮᱫᱟ, 60 ᱞᱟᱠᱷ ᱴᱟᱠᱟ ᱫᱚᱦᱚᱭ ᱢᱮ ᱟᱨ 60 ᱞᱟᱠᱷ ᱴᱟᱠᱟ ᱟᱢ ᱦᱚᱸ ᱫᱚᱦᱚᱭ ᱢᱮ, ᱵᱟᱨ ᱦᱚᱲ 60 ᱞᱟᱠᱷ ᱴᱟᱠᱟ ᱫᱚᱦᱚ ᱠᱟᱛᱮ ᱱᱤᱭᱟᱹ ᱰᱤᱵᱮᱴ ᱞᱟᱝ ᱟᱬᱜᱚᱱᱟ᱾ ᱜᱩᱨᱩ ᱵᱟᱵᱟ ᱥᱚᱢᱟᱭ ᱠᱤᱥᱠᱩ ᱮᱠᱥᱮᱯᱴ ᱞᱮᱫᱟᱭ᱾ ᱱᱤᱭᱟᱹ ᱱᱤᱛᱚᱝ ᱥᱚᱢᱟᱡᱽ ᱢᱟᱫᱽᱫᱷᱚᱢ ᱮᱢᱚᱱ, ᱥᱚᱢᱟᱡᱽ ᱢᱟᱫᱽᱫᱷᱚᱢ ᱨᱮ ᱥᱳᱥᱟᱞ ᱢᱤᱰᱤᱭᱟ ᱮᱢᱚᱱ ᱵᱷᱟᱵᱽ ᱛᱮᱠᱚ ᱯᱨᱚᱪᱟᱨ ᱫᱟ ᱡᱮ ᱜᱩᱨᱩ ᱵᱟᱵᱟ ᱥᱚᱢᱟᱭ ᱠᱤᱥᱠᱩ ᱵᱚᱛᱚᱨ ᱠᱟᱛᱮ ᱛᱩᱞᱥᱤ ᱫᱟᱥ ᱥᱚᱨᱮᱱᱮ ᱮᱨᱮᱥᱴ ᱦᱚᱪᱚ ᱠᱟᱫᱮᱭᱟᱭ᱾ ᱱᱤᱭᱟᱹ ᱫᱚ ᱢᱤᱫ ᱢᱟᱨᱟᱝ ᱵᱷᱩᱞ ᱠᱟᱛᱷᱟ᱾ ᱟᱵᱚ ᱵᱚᱱ ᱱᱤᱭᱟᱹ ᱵᱚᱱ ᱵᱟᱲᱟᱭᱟ, ᱱᱤᱭᱟᱹ ᱵᱷᱤᱰᱤᱭᱳ ᱟᱨ ᱱᱤᱭᱟᱹ ᱵᱷᱤᱰᱤᱭᱳ ᱵᱚᱱ ᱟᱸᱡᱚᱢ ᱞᱮᱠᱷᱟᱱ ᱟᱨᱦᱚᱸ ᱯᱚᱨᱤᱥᱠᱟᱨᱚᱜᱼᱟ ᱡᱮ ᱱᱩᱭ ᱛᱩᱞᱥᱤ ᱫᱟᱥ ᱥᱚᱨᱮᱱ ᱡᱟᱦᱟᱸ ᱠᱟᱛᱷᱟ ᱠᱚᱭ ᱢᱮᱱ ᱠᱟᱫᱟ, ᱥᱟᱹᱨᱤᱜᱮ ᱱᱤᱭᱟᱹ ᱫᱚ ᱱᱤᱱᱫᱟᱱᱤᱭᱚ ᱠᱟᱱᱟ᱾ ᱱᱤᱭᱟᱹ ᱫᱚ ᱠᱳᱱᱳ ᱯᱚᱠᱠᱷᱚ ᱜᱮ ᱥᱚᱢᱚᱨᱛᱷᱚᱱ ᱵᱟᱝ ᱠᱟᱱ ᱛᱟᱵᱚᱱᱟ᱾ ᱵᱷᱩᱞ ᱫᱚ ᱵᱷᱩᱞ ᱜᱮᱵᱚ, ᱰᱤᱵᱮᱴ ᱦᱩᱭ ᱦᱚᱪᱚᱱᱤᱡ, ᱪᱮᱞᱮᱧᱡᱽ ᱦᱩᱭ ᱦᱚᱪᱚᱱᱤᱡ, ᱚᱵᱚᱥᱥᱳᱭ ᱦᱩᱭᱩᱜᱼᱟ᱾ ᱡᱟᱦᱟᱸ ᱫᱚ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱱᱟᱜ ᱡᱟᱦᱟᱸ ᱫᱚ ᱥᱤᱥᱤᱨ ᱡᱤᱣᱤᱡ ᱴᱷᱟᱹᱠᱩᱨ ᱵᱚᱱ ᱢᱮᱛᱟᱭ ᱠᱟᱱᱟ, ᱩᱱᱤ ᱥᱤᱵᱩᱲᱤᱭ ᱢᱮᱱ ᱠᱟᱫᱟᱭ᱾ ᱱᱤᱭᱟᱹ ᱨᱮᱠᱚᱨᱰ ᱢᱮᱱᱟᱜᱼᱟ, ᱱᱤᱭᱟᱹ ᱨᱮᱠᱚᱨᱰ ᱵᱚᱱ ᱟᱸᱡᱚᱢ ᱞᱮᱠᱷᱟᱱ ᱟᱵᱚ ᱵᱚᱱ ᱯᱚᱨᱤᱥᱠᱟᱨᱚᱜᱼᱟ ᱪᱮᱫ ᱢᱮᱱ ᱠᱟᱫᱟᱭ᱾ ᱟᱨᱦᱚᱸᱭ ᱢᱮᱱ ᱠᱟᱫᱟᱭ, ᱜᱩᱨᱩ ᱵᱟᱵᱟ ᱥᱚᱢᱟᱭ ᱠᱤᱥᱠᱩ ᱫᱚ ᱱᱩᱭ ᱫᱚ ᱠᱩᱢᱵᱽᱲᱩ ᱜᱩᱨᱩ ᱠᱟᱱᱟᱭ᱾ ᱱᱚᱝᱠᱟ ᱟᱭᱢᱟ ᱠᱟᱛᱷᱟᱭ ᱢᱮᱱ ᱠᱟᱫᱟ ᱡᱟᱦᱟᱸ ᱫᱚ ᱵᱮᱵᱟᱹᱲᱤᱡ᱾ ᱟᱨ ᱚᱱᱟ ᱤᱫᱤ ᱠᱟᱛᱮ ᱜᱮ ᱵᱷᱟᱨᱚᱛ ᱡᱟᱠᱟᱛ ᱥᱟᱹᱨᱤ ᱫᱷᱚᱨᱚᱢ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱩᱞᱤᱭᱟᱹ ᱡᱮᱞᱟ ᱵᱚᱞᱚᱨᱟᱢᱯᱩᱨ ᱛᱷᱟᱱᱟ ᱨᱮ ᱢᱤᱫ ᱢᱟᱨᱟᱝ FIR ᱠᱚ ᱫᱟᱭᱮᱨ ᱠᱟᱫᱟ ᱠᱚ᱾ ᱚᱱᱟ FIR ᱛᱟᱞᱟ ᱛᱮᱜᱮ ᱡᱮᱞ ᱦᱮᱯᱟᱡᱚᱛ ᱠᱟᱫᱮᱭᱟ ᱠᱚ ᱛᱩᱞᱥᱤ ᱫᱟᱥ ᱥᱚᱨᱮᱱ᱾ ᱱᱤᱛ ᱡᱟᱦᱟᱸ ᱵᱚᱱ ᱫᱤᱥᱟᱹᱭᱮ ᱠᱟᱱᱟ, ᱱᱩᱭ ᱛᱩᱞᱥᱤ ᱫᱟᱥ ᱥᱚᱨᱮᱱ ᱱᱤᱡᱮ ᱱᱤᱡᱮᱛᱮ ᱟᱡᱜᱮ ᱢᱚᱛᱚᱵᱩᱨᱤ ᱯᱚᱱᱰᱤᱛ ᱵᱷᱟᱵᱟᱜ ᱠᱟᱱᱟᱭ᱾ ᱰᱤᱵᱮᱴ ᱦᱩᱭ ᱦᱚᱪᱚᱱᱤᱡ, 60 ᱞᱟᱠᱷ ᱴᱟᱠᱟ ᱪᱮᱫᱟᱜ, 1 ᱠᱳᱴᱤ ᱤᱫᱤ ᱠᱟᱛᱮ ᱰᱤᱵᱮᱴ ᱦᱩᱭ ᱦᱚᱪᱚᱱᱤᱡ, ᱪᱮᱞᱮᱧᱡᱽ ᱦᱩᱭ ᱦᱚᱪᱚᱱᱤᱡ, ᱱᱚᱝᱠᱟ ᱵᱷᱩᱞ ᱠᱚ ᱯᱨᱚᱪᱟᱨ ᱫᱟ ᱡᱮ ᱜᱩᱨᱩ ᱵᱟᱵᱟ ᱥᱚᱢᱟᱭ ᱠᱤᱥᱠᱩ ᱱᱩᱭ ᱮᱨᱮᱥᱴ ᱦᱚᱪᱚ ᱠᱟᱫᱮᱭᱟᱭ ᱡᱮ ᱰᱤᱵᱮᱴ ᱫᱚᱦᱚ ᱠᱷᱟᱹᱛᱤᱨ, ᱱᱚᱝᱠᱟ ᱫᱚ ᱵᱟᱝ᱾ ᱱᱩᱭ ᱤᱫᱤ ᱠᱟᱛᱮ ᱛᱟᱨᱯᱚᱨ ᱦᱚᱸ ᱵᱮᱵᱟᱹᱲᱤᱡ ᱠᱟᱛᱷᱟᱭ ᱨᱚᱲ ᱠᱟᱫᱟᱭ, ᱡᱟᱦᱟᱸ ᱫᱚ ᱱᱤᱭᱟᱹ ᱯᱳᱥᱴ ᱧᱮᱞ ᱞᱮᱠᱷᱟᱱ ᱯᱮ ᱟᱵᱚ ᱵᱚᱱ ᱵᱩᱡᱷᱟᱹᱣᱟ᱾ ᱱᱚᱝᱠᱟᱭ ᱞᱟᱹᱭ ᱠᱟᱫᱟ ᱥᱤᱵᱚᱲᱤᱭᱟᱹ, ᱟᱵᱚ ᱵᱟᱰᱟᱭᱟ ᱥᱟᱱᱛᱟᱲ ᱫᱚ ᱥᱟᱱᱟᱢ ᱵᱷᱟᱨᱚᱛ ᱫᱤᱥᱚᱢ ᱥᱟᱱᱟᱢ ᱴᱚᱴᱷᱟ ᱨᱮ ᱮᱵᱚᱝ ᱵᱷᱟᱨᱚᱛᱵᱚᱨᱥᱚ ᱵᱟᱭᱨᱮ ᱦᱚᱸ ᱢᱮᱱᱟᱜ ᱵᱚᱱᱟ᱾ ᱥᱟᱹᱨᱤ ᱫᱷᱚᱨᱚᱢ ᱫᱩᱞᱟᱹᱲᱤᱭᱟᱹ, ᱥᱟᱹᱨᱤ ᱫᱷᱚᱨᱚᱢ ᱯᱟᱹᱛᱭᱟᱹᱣᱟᱱ ᱡᱟᱦᱮᱨ ᱵᱚᱸᱜᱟ ᱥᱟᱱᱛᱟᱲ, ᱡᱚᱛᱚ ᱫᱤᱱ ᱥᱤᱧ ᱪᱟᱸᱫᱚᱭ ᱨᱟᱠᱟᱵ ᱟᱬᱜᱚᱱᱟᱭ, ᱫᱷᱟᱹᱨᱛᱤ ᱟᱹᱪᱩᱨᱚᱜᱼᱟ, ᱛᱚᱛᱚ ᱫᱤᱱ ᱱᱩᱠᱩ ᱡᱟᱦᱮᱨ ᱵᱚᱸᱜᱟ ᱥᱟᱱᱛᱟᱲ, ᱥᱟᱹᱨᱤ ᱫᱷᱚᱨᱚᱢ ᱥᱟᱱᱛᱟᱲ ᱠᱚ ᱛᱟᱦᱮᱱᱟᱠᱚ᱾ ᱟᱢᱟᱜ ᱯᱟᱹᱛᱭᱟᱹᱣ ᱟᱢ ᱴᱷᱮᱱ, ᱚᱠᱚᱭᱟᱜ ᱯᱟᱹᱛᱭᱟᱹᱣ ᱟᱢ ᱟᱜᱷᱟᱛ ᱵᱟᱢ ᱟᱹᱜᱩ ᱫᱟᱲᱮᱭᱟᱜᱼᱟ᱾ ᱥᱟᱹᱨᱤ ᱫᱷᱚᱨᱚᱢ ᱠᱚᱫᱚ ᱡᱚᱢᱥᱤᱢ ᱵᱤᱱᱛᱤ ᱞᱮᱠᱟᱛᱮ ᱟᱵᱚ ᱵᱚᱱ ᱵᱟᱰᱟᱭᱟ ᱥᱤᱨᱡᱚᱱᱤᱭᱟᱹ ᱴᱷᱟᱹᱠᱩᱨ ᱫᱚ ᱥᱨᱤᱥᱴᱤᱠᱚᱨᱛᱟ ᱠᱟᱱ ᱛᱟᱵᱚᱱᱟᱭ᱾ ᱱᱤᱭᱟᱹ ᱯᱮ ᱯᱩᱨᱤ ᱨᱤᱱᱤᱡ ᱜᱟᱹᱞᱤᱢ ᱠᱟᱱᱟᱭ᱾ ᱩᱱᱤ ᱟᱹᱭᱩᱨ ᱥᱩᱛᱩᱜ ᱛᱮᱜᱮ ᱞᱤᱴᱟᱹ, ᱢᱟᱨᱟᱝ ᱵᱩᱨᱩ, ᱫᱷᱚᱨᱚᱢ ᱱᱩᱠᱩ ᱠᱚ ᱦᱩᱨ ᱦᱩᱨᱛᱮ ᱟᱹᱪᱩᱨ ᱜᱷᱩᱱ ᱦᱚᱭ ᱵᱷᱟᱱᱰᱚᱞ ᱛᱟᱞᱟᱛᱮ, ᱦᱩᱨ ᱦᱩᱨ ᱛᱟᱞᱟᱛᱮ ᱥᱟᱭ ᱥᱟᱭ ᱫᱮᱵ ᱫᱮᱵᱟᱞᱳᱠ ᱠᱚᱭ ᱩᱰᱩᱠ ᱞᱮᱫ ᱠᱚᱣᱟᱭ᱾ ᱱᱤᱭᱟᱹ ᱵᱚᱱ ᱵᱤᱱᱛᱤ ᱵᱟᱠᱷᱮᱬ ᱛᱮᱵᱚᱱ ᱵᱟᱰᱟᱭᱟ᱾ ᱱᱤᱭᱟᱹ ᱠᱟᱛᱷᱟ ᱠᱚ ᱱᱩᱭ ᱥᱤᱫᱽᱫᱷᱟᱨᱛᱷᱚ ᱥᱚᱨᱮᱱ ᱚᱯᱚᱵᱮᱠᱠᱷᱟ ᱠᱟᱛᱮ ᱥᱚᱢᱟᱡᱽ ᱛᱟᱞᱟᱨᱮ ᱯᱩᱨᱟᱹ ᱵᱟᱭ ᱵᱷᱩᱞ ᱢᱤᱫᱴᱮᱱ ᱯᱨᱚᱢᱟᱬᱮ ᱠᱟᱱᱟᱭ᱾ ᱚᱵᱚᱥᱥᱳᱭ ᱰᱤᱵᱮᱴ ᱦᱩᱭ ᱦᱚᱪᱚᱱᱤᱡ, ᱞᱟᱹᱭ ᱟᱠᱚ ᱪᱮᱞᱮᱧᱡᱽ ᱦᱩᱭ ᱦᱚᱪᱚᱱᱤᱡ, ᱠᱤᱱᱛᱩ ᱱᱩᱭ ᱤᱫᱤ ᱠᱟᱛᱮ ᱵᱮᱠᱛᱤᱜᱚᱛᱚ ᱟᱠᱨᱚᱢᱚᱱ, ᱵᱮᱠᱛᱤᱜᱚᱛᱚ ᱟᱜᱷᱟᱛ ᱜᱩᱨᱩ ᱵᱟᱵᱟ ᱠᱩᱢᱵᱽᱲᱩ ᱜᱩᱨᱩ ᱵᱚ ᱢᱮᱱ ᱠᱟᱫᱟ᱾ ᱱᱚᱝᱠᱟ ᱟᱭᱢᱟ ᱛᱚᱛᱛᱷᱚ ᱱᱩᱭ ᱥᱟᱢᱟᱝ ᱠᱟᱱᱟ᱾ ᱱᱤᱭᱟᱹ ᱫᱚ ᱟᱹᱰᱤ ᱦᱟᱦᱟᱲᱟ᱾ ᱮᱨᱮᱥᱴ ᱠᱟᱫᱮᱭᱟᱠᱚ, ᱡᱮᱞ ᱦᱮᱯᱟᱡᱚᱛ ᱠᱟᱱᱟ᱾ ᱱᱤᱭᱟᱹ ᱫᱚ ᱥᱳᱥᱟᱞ ᱢᱤᱰᱤᱭᱟ ᱛᱟᱞᱟ ᱛᱮᱜᱮ ᱠᱚᱢ ᱵᱮᱥᱤ ᱵᱟᱰᱟᱭᱚᱜ ᱠᱟᱱᱟ᱾ ᱛᱤᱱᱟᱹᱜ ᱡᱚᱛᱷᱟᱛ ᱱᱚᱣᱟ ᱥᱟᱱᱛᱟᱲᱤ ᱴᱩᱰᱮ ᱫᱚ ᱵᱟᱭ ᱡᱟᱪᱟᱭ ᱠᱟᱫᱟᱭ᱾ ᱟᱵᱚ ᱱᱤᱭᱟᱹ ᱛᱤᱱᱟᱹᱜ ᱡᱚᱛᱷᱟᱛ ᱦᱩᱭ ᱠᱟᱱᱟ, ᱱᱩᱭ ᱮᱨᱮᱥᱴ ᱠᱟᱫᱮᱭᱟᱠᱚ, ᱟᱭᱤᱱᱚᱛᱚ ᱢᱤᱫᱴᱮᱱ ᱵᱮᱵᱚᱥᱛᱷᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱦᱟᱛᱟᱣ ᱟᱠᱟᱫ ᱛᱟᱦᱮᱸ ᱵᱚᱱᱟ᱾ ᱟᱵᱚ ᱵᱚᱱ ᱵᱟᱰᱟᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱮᱱ ᱥᱟᱢᱟᱡᱤᱠ ᱥᱚᱝᱜᱚᱴᱷᱚᱱ ᱠᱟᱱ ᱛᱟᱵᱚᱱᱟᱭ᱾ ᱟᱨ ᱥᱚᱢᱟᱡᱽ ᱵᱟᱧᱪᱟᱣ ᱞᱟᱹᱜᱤᱫ ᱡᱟᱦᱟᱸ ᱟᱭᱤᱱᱚᱛᱚ ᱯᱩᱨᱩᱞᱤᱭᱟᱹ ᱥᱮ ᱵᱚᱞᱚᱨᱟᱢ ᱛᱷᱟᱱᱟ ᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱠᱟᱹᱢᱤ ᱟᱠᱟᱫ ᱛᱟᱵᱚᱱᱟ, ᱱᱤᱭᱟᱹ ᱫᱚ ᱡᱚᱛᱷᱟᱛ ᱠᱚ ᱠᱟᱹᱢᱤ ᱟᱠᱟᱫ ᱛᱟᱵᱚᱱᱟ᱾ ᱡᱟᱦᱟᱸᱭ ᱜᱮ ᱦᱩᱭ ᱦᱚᱪᱚᱱᱤᱡ, ᱥᱟᱱᱛᱟᱲ ᱠᱚ ᱢᱩᱫᱽᱨᱮ ᱥᱮ ᱮᱴᱟᱜ ᱪᱷᱟᱹᱛᱤᱠ ᱠᱚ ᱦᱩᱭ ᱞᱮᱠᱷᱟᱱ ᱱᱚᱝᱠᱟᱱᱟᱜ ᱟᱭᱤᱱ ᱵᱮᱵᱚᱥᱛᱷᱟ ᱦᱟᱛᱟᱣ ᱦᱩᱭᱩᱜ ᱜᱮᱭᱟ, ᱦᱟᱛᱟᱣ ᱠᱟᱱᱟ, ᱟᱜᱟᱢᱤ ᱫᱤᱱ ᱦᱚᱸ ᱦᱟᱛᱟᱜᱼᱟ᱾ ᱱᱩᱠᱩ ᱫᱚ ᱟᱭᱤᱱ ᱥᱮ ᱥᱚᱢᱟᱡᱽ ᱛᱟᱞᱟᱛᱮ ᱥᱚᱢᱟᱡᱽ ᱨᱮᱱᱟᱝ ᱡᱟᱦᱟᱸ ᱯᱟᱹᱛᱭᱟᱹᱣᱟᱱ ᱦᱚᱲ ᱠᱚ ᱯᱟᱹᱛᱭᱟᱹᱣ ᱵᱟ ᱡᱟᱛᱮ ᱵᱟᱝ ᱨᱟᱹᱯᱩᱫᱚᱜ ᱢᱟ, ᱟᱜᱷᱟᱛᱚᱜ ᱢᱟ, ᱱᱤᱭᱟᱹ ᱵᱮᱵᱚᱥᱛᱷᱟ ᱦᱟᱛᱟᱣ ᱠᱟᱫᱟ ᱠᱚ᱾ ᱟᱭᱤᱱ ᱫᱚ ᱟᱭᱤᱱ ᱞᱚᱝᱜᱷᱚᱱ ᱞᱮᱠᱷᱟᱱ ᱟᱭᱤᱱᱤᱭᱚᱛᱚ ᱟᱭᱤᱱ ᱫᱚ ᱟᱭᱤᱱ ᱞᱮᱠᱟᱭ ᱛᱟᱲᱟᱢᱟᱭ ᱠᱷᱟᱡ᱾ ᱟᱢ ᱯᱟᱹᱛᱭᱟᱹᱣ ᱡᱩᱫᱤ ᱡᱟᱦᱟᱱ ᱫᱷᱚᱨᱚᱢ ᱨᱮᱜᱮ ᱛᱟᱦᱮᱱ ᱛᱟᱢ, ᱟᱭᱢᱟ ᱥᱟᱱᱛᱟᱲ ᱜᱮ ᱦᱤᱱᱫᱩ ᱥᱮᱫ ᱵᱚᱱ ᱥᱮᱱ ᱟᱠᱟᱱᱟ, ᱟᱭᱢᱟ ᱥᱟᱱᱛᱟᱲ ᱠᱷᱨᱤᱥᱴᱟᱱ ᱥᱮᱫ ᱵᱚᱱ ᱥᱮᱱ ᱟᱠᱟᱱᱟ, ᱟᱭᱢᱟ ᱥᱟᱱᱛᱟᱲ ᱜᱮ ᱢᱩᱥᱞᱟᱹ ᱥᱮᱫ ᱵᱚᱱ ᱥᱮᱱ ᱟᱠᱟᱫᱟ᱾ ᱫᱷᱚᱨᱢᱚ ᱱᱤᱨᱚᱯᱮᱠᱠᱷᱚ ᱫᱤᱥᱚᱢ ᱠᱟᱱᱟ, ᱟᱢᱮᱢ ᱯᱟᱹᱛᱭᱟᱹᱣ ᱫᱟᱲᱮᱭᱟᱜᱼᱟ, ᱪᱟᱞᱟᱣ ᱫᱟᱲᱮᱭᱟᱜᱼᱟ, ᱠᱤᱱᱛᱩ ᱡᱟᱦᱟᱸ ᱫᱷᱚᱨᱚᱢ ᱜᱨᱚᱱᱛᱷᱚ ᱠᱚ ᱥᱟᱱᱛᱟᱲ ᱠᱚ ᱯᱟᱹᱛᱭᱟᱹᱣ, ᱚᱱᱟ ᱟᱜᱷᱟᱛ ᱟᱹᱜᱩ ᱨᱮᱱᱟᱜ ᱨᱟᱭᱤᱴ ᱟᱢᱟᱜ ᱵᱟᱹᱱᱩᱜ ᱛᱟᱢᱟ᱾ ᱨᱟᱭᱤᱴ ᱟᱹᱜᱩ ᱞᱮᱠᱷᱟᱱ ᱵᱷᱟᱨᱚᱛᱤᱭᱚ ᱥᱚᱝᱵᱤᱫᱷᱟᱱ ᱟᱹᱨᱤ ᱞᱮᱠᱟᱛᱮ ᱟᱢ ᱫᱚ ᱥᱟᱥᱛᱤᱢ ᱧᱟᱢᱟ᱾ ᱱᱤᱛ ᱡᱟᱦᱟᱸ ᱟᱢᱟᱜ ᱥᱟᱥᱛᱤ ᱦᱩᱭᱩᱜ ᱠᱟᱱ ᱛᱟᱢᱟ, ᱩᱱᱤ ᱫᱚ ᱵᱷᱟᱨᱚᱛᱤᱭᱚ ᱥᱚᱝᱵᱤᱫᱷᱟᱱ ᱟᱹᱨᱤ ᱞᱮᱠᱟ ᱛᱮᱜᱮ᱾ ᱟᱢ ᱫᱚ ᱵᱷᱩᱞᱮᱢ ᱨᱚᱲ ᱠᱟᱫᱟ, ᱵᱷᱩᱞᱮᱢ ᱵᱮᱠᱠᱷᱟ ᱠᱟᱫᱟ, ᱵᱷᱩᱞ ᱵᱟᱹᱲᱤᱡ ᱮᱢ ᱢᱮᱱ ᱠᱟᱫᱟ, ᱪᱮᱞᱮᱧᱡᱽ 60 ᱞᱟᱠᱷ ᱴᱟᱠᱟ ᱤᱫᱤ ᱠᱟᱛᱮ ᱟᱢ ᱡᱮᱞ ᱦᱮᱯᱟᱡᱚᱛ ᱠᱟᱜ ᱢᱮᱭᱟ ᱠᱚ, ᱱᱚᱝᱠᱟ ᱫᱚ ᱵᱟᱝ ᱠᱟᱱᱟ᱾ ᱱᱤᱭᱟᱹ ᱫᱚ ᱵᱷᱩᱞ ᱠᱟᱛᱷᱟ ᱠᱟᱱᱟ᱾ ᱟᱢ ᱠᱩᱢᱵᱽᱲᱩ ᱜᱩᱨᱩ ᱢᱤᱫ ᱵᱟᱹᱲᱤᱡ ᱠᱩᱢᱵᱽᱲᱩ ᱜᱩᱨᱩᱢ ᱢᱮᱱ ᱠᱟᱫᱟ, ᱵᱟᱨ ᱵᱟᱨ ᱱᱤᱭᱟᱹ ᱠᱟᱛᱷᱟᱢ ᱨᱤᱯᱤᱴ ᱮᱫᱟ ᱟᱢᱟᱜ ᱵᱷᱤᱰᱤᱭᱳ ᱨᱮ᱾ ᱪᱚᱞᱚ ᱮᱱᱠᱷᱟᱱ ᱟᱭᱢᱟ ᱠᱟᱛᱷᱟ ᱵᱚᱱ ᱥᱚᱫᱚᱨ ᱠᱮᱫᱟ, ᱛᱤᱱᱟᱹᱜ ᱡᱚᱛᱷᱟᱛ ᱠᱟᱱᱟ ᱵᱟᱹᱧ ᱵᱟᱰᱟᱭᱟ᱾ ᱟᱢ ᱦᱚᱸ ᱥᱟᱱᱛᱟᱲ ᱠᱟᱱ ᱜᱮᱭᱟᱢ, ᱟᱢ ᱵᱩᱡᱽ ᱨᱮ, ᱵᱩᱡᱷᱟᱹᱣ ᱦᱚᱪᱚ ᱨᱮ, ᱟᱢᱨᱮᱱ ᱟᱹᱭᱩᱨ ᱥᱩᱛᱩᱜ ᱦᱚᱲ ᱠᱚ ᱟᱢ ᱠᱚ ᱵᱷᱩᱞ ᱰᱟᱦᱟᱨ ᱛᱮᱠᱚ ᱰᱟᱦᱟᱨ ᱠᱟᱜ ᱢᱮᱭᱟ ᱠᱚ, ᱚᱱᱟ ᱨᱮᱱᱟᱜ ᱜᱮ ᱟᱵᱚ ᱦᱤᱱᱫᱩ ᱫᱷᱚᱨᱚᱢ ᱵᱟᱵᱚ ᱨᱚᱲ ᱯᱟᱨᱚᱢ ᱫᱟᱲᱮᱭᱟᱜᱼᱟ᱾ ᱱᱤᱛ ᱡᱩᱫᱤ ᱵᱚᱱ ᱞᱟᱹᱭᱟ ᱠᱟᱛᱷᱟ ᱞᱮᱠᱟᱛᱮ, ᱡᱟᱦᱟᱸ ᱠᱟᱛᱷᱟ ᱠᱚ ᱵᱟᱰᱟᱭᱚᱜ ᱠᱟᱱᱟ, ᱦᱤᱱᱫᱩ ᱫᱷᱚᱨᱚᱢ ᱨᱮᱱ ᱵᱚᱸᱜᱟ ᱡᱟᱦᱟᱸ ᱫᱚ ᱜᱚᱱᱮᱥ, ᱢᱟᱹᱱᱢᱤ ᱦᱩᱭ ᱠᱟᱛᱮ ᱨᱮᱦᱚᱸ ᱦᱟᱹᱛᱤᱭᱟᱜ ᱵᱚᱦᱚᱜ ᱢᱮᱱᱟᱜᱼᱟ᱾ ᱛᱮᱦᱮᱧ ᱟᱢ ᱚᱱᱟ ᱤᱫᱤ ᱠᱟᱛᱮ ᱩᱞᱴᱟᱹ ᱯᱟᱞᱴᱟᱢ ᱢᱮᱱ ᱫᱟᱲᱮᱭᱟᱜᱼᱟ ᱥᱮ ᱤᱧᱤᱧ ᱞᱟᱹᱭ ᱫᱟᱲᱮᱭᱟᱜᱼᱟ᱾ ᱱᱚᱝᱠᱟ ᱨᱟᱭᱤᱴ ᱵᱟᱹᱱᱩᱜ ᱛᱟᱵᱚᱱᱟ᱾ ᱯᱟᱹᱛᱭᱟᱹᱣᱟᱱ ᱦᱚᱲ ᱫᱚ ᱯᱟᱹᱛᱭᱟᱹᱣ ᱦᱩᱭ ᱦᱚᱪᱚᱱᱤᱡ ᱠᱚ᱾ ᱟᱨ ᱢᱤᱫᱴᱮᱱ ᱠᱟᱛᱷᱟᱧ ᱢᱮᱱᱟ, ᱱᱤᱭᱟᱹ ᱫᱚ ᱟᱢ ᱚᱠᱚᱭ ᱦᱩᱰᱤᱧ ᱞᱟᱹᱭ ᱠᱟᱛᱮ ᱟᱢ ᱵᱟᱢ ᱢᱟᱨᱟᱝ ᱫᱟᱲᱮᱭᱟᱜᱼᱟ᱾ ᱟᱢ ᱥᱚᱢᱟᱡᱽ ᱫᱚᱨᱥᱚᱱ, ᱡᱟᱦᱟᱸ ᱯᱷᱤᱞᱳᱡᱚᱯᱷᱤ ᱜᱮ ᱟᱢ ᱥᱟᱢᱟᱝ ᱢᱮ ᱫᱤᱥᱚᱢ ᱦᱚᱲ ᱛᱟᱞᱟᱨᱮ ᱡᱩᱠᱛᱤ ᱛᱟᱞᱟᱛᱮ, ᱚᱱᱟ ᱡᱩᱠᱛᱤ ᱦᱚᱲ ᱟᱢᱟᱜ ᱠᱚ ᱟᱯᱱᱟᱨ ᱞᱮᱠᱷᱟᱱ ᱜᱮ ᱵᱟᱹᱭ ᱵᱟᱹᱭ ᱛᱮ ᱟᱢᱮᱢ ᱢᱟᱲᱟᱝᱚᱜᱼᱟ᱾ ᱚᱴᱳᱢᱮᱴᱤᱠ ᱚᱯᱳᱱᱮᱱᱴ ᱥᱮ ᱟᱢᱨᱮᱱ ᱵᱤᱨᱩᱫᱷ ᱨᱮ ᱡᱟᱦᱟᱸᱭ ᱢᱮᱱᱟᱜ ᱠᱚ, ᱱᱩᱠᱩ ᱚᱴᱳᱢᱮᱴᱤᱠ ᱠᱚ ᱰᱟᱣᱩᱱᱚᱜᱼᱟ ᱠᱚ᱾ ᱟᱢ ᱵᱮᱵᱟᱹᱲᱤᱡ ᱩᱱᱤ ᱧᱩᱛᱩᱢ ᱛᱮ ᱞᱟᱹᱭ ᱠᱟᱛᱮ ᱩᱱᱤ ᱫᱚ ᱵᱟᱢ ᱰᱟᱣᱩᱱ ᱫᱟᱲᱮᱭᱟᱭᱟ᱾ ᱟᱢᱟᱜ ᱵᱮᱠᱛᱤᱛᱛᱚ ᱜᱮ ᱱᱤᱭᱟᱹ ᱜᱮ ᱵᱩᱡᱷᱟᱹᱜᱼᱟ ᱡᱮ ᱟᱢ ᱚᱠᱟ ᱵᱮᱠᱛᱤᱛᱛᱚ ᱦᱚᱲ ᱠᱟᱱᱟᱢ, ᱟᱢᱟᱜ ᱠᱟᱛᱷᱟ ᱨᱚᱲ ᱛᱟᱞᱟ ᱨᱮᱜᱮ ᱵᱟᱰᱟᱭᱚᱜᱼᱟ᱾ ᱛᱮᱦᱮᱧ ᱫᱚ ᱱᱚᱝᱠᱟᱱ ᱠᱟᱛᱷᱟ ᱥᱟᱵ ᱨᱟᱠᱟᱵ ᱦᱩᱭᱱᱟ ᱮᱭ ᱠᱟᱨᱚᱱ ᱛᱮ, ᱡᱮᱠᱳᱱᱳ ᱡᱟᱹᱛᱤ ᱡᱮᱠᱳᱱᱳ ᱫᱷᱚᱨᱚᱢ ᱨᱮᱱ ᱦᱩᱭ ᱫᱟᱲᱮᱭᱟᱜᱼᱟᱭ, ᱚᱱᱟ ᱫᱚ ᱥᱟᱱᱛᱟᱲ ᱦᱩᱭ ᱠᱟᱛᱮ ᱦᱚᱸ ᱱᱚᱝᱠᱟᱱ ᱠᱟᱛᱷᱟ ᱵᱟᱵᱚ ᱠᱟᱹᱢᱤ ᱢᱟ, ᱨᱚᱲ ᱢᱟᱵᱚᱱ, ᱵᱩᱡᱽ ᱠᱟᱛᱮ ᱵᱚᱱ ᱨᱚᱲᱟ, ᱡᱩᱠᱛᱤ ᱵᱚᱱ ᱫᱚᱦᱚᱭ ᱢᱟ᱾ ᱛᱚᱨᱠᱚ ᱛᱮᱫᱚ ᱵᱟᱵᱚᱱ ᱥᱮᱱᱚᱜᱼᱟ, ᱡᱩᱠᱛᱤ ᱛᱮ᱾ ᱚᱸᱰᱮ ᱠᱟᱛᱷᱟ ᱵᱟᱝᱞᱟ ᱛᱮᱜᱮ ᱢᱮᱱᱟᱜᱼᱟ, ᱛᱚᱵᱩ ᱠᱟᱹᱴᱤᱡ ᱞᱟᱹᱭ ᱡᱩᱴᱤᱡᱟᱜ ᱠᱟᱱᱟ, ᱡᱩᱠᱛᱤ ᱛᱮ ᱢᱮᱞᱟᱭ ᱵᱚᱥᱛᱩ ᱛᱚᱨᱠᱮ ᱵᱚᱦᱩᱫᱩᱨ᱾ ᱛᱟᱣ ᱨᱮᱦᱚᱸ ᱦᱩᱭ ᱦᱚᱪᱚᱱᱤᱡ, ᱠᱤᱱᱛᱩ ᱱᱚᱝᱠᱟ ᱵᱮᱵᱟᱹᱲᱤᱡ ᱨᱚᱲ ᱯᱟᱨᱚᱢ ᱠᱟᱛᱮ ᱫᱚ ᱵᱟᱝ᱾ ᱱᱤᱭᱟᱹ ᱥᱟᱱᱛᱟᱲᱟᱜ ᱩᱯᱨᱩᱢ ᱫᱚ ᱵᱟᱝ ᱠᱟᱱ ᱛᱟᱵᱚᱱᱟ, ᱡᱟᱦᱮᱨ ᱵᱚᱸᱜᱟ ᱥᱟᱱᱛᱟᱲ ᱠᱚᱣᱟᱜ ᱱᱤᱭᱟᱹ ᱩᱯᱨᱩᱢ ᱫᱚ ᱵᱟᱝ ᱠᱟᱱ ᱛᱟᱠᱚᱣᱟ᱾ ᱪᱚᱞᱚ ᱢᱟ ᱮᱱᱠᱷᱟᱱ ᱥᱟᱶᱛᱮ ᱱᱚᱝᱠᱟ ᱜᱮ ᱡᱚᱦᱟᱨ ᱥᱟᱶᱛᱮ᱾